ᱢᱟᱱᱰᱣᱤ ᱪ ऐसे खिलाड़ी जो वीर सिद्धू कान्हू के जैसे ही दोनों भाई धोनी और नगेन टुडू शिक्षा के क्षेत्र में भी बहुत अच्छे प्रदर्शन करते हैं दोनों बच्चे, और खेल के क्षेत्र में लगातार 2 वर्ष से जिला स्तर में फर्स्ट, स्टेट लेवल में भी खेले हैं और नेशनल में भी। फिलहाल गेम्स एंड स्पोर्ट्स ᱯᱨᱳᱜᱨᱟᱢ ᱨᱤᱧ ᱤᱫᱤᱭᱮᱫ ᱢᱮᱭᱟ᱾ ᱟᱨ ᱤᱧ ᱢᱟ ᱮᱱᱛᱮᱫ ᱛᱮᱦᱮᱧ ᱢᱟ ᱱᱚᱣᱟᱴᱟᱜ ᱜᱟᱹᱰᱤ ᱛᱮᱜᱮ ᱥᱮᱱ ᱩᱛᱟᱹᱨ ᱦᱩᱭᱩᱜᱼᱟ, ᱡᱟᱦᱟᱸᱴᱟᱜ ᱱᱟᱣᱟ ᱜᱮᱞᱮ ᱦᱟᱛᱟᱣ ᱠᱟᱫᱟ᱾ ᱟᱫᱚ ᱵᱟᱹᱧ ᱫᱮᱡ ᱵᱟᱲᱟᱣ ᱠᱟᱜ ᱢᱮᱭᱟ ᱢᱤᱫ ᱫᱷᱟᱣ ᱦᱚᱸ, ᱟᱫᱚ ᱵᱷᱚᱨᱥᱟᱣᱟᱹᱧ ᱠᱟᱱᱟᱢ ᱥᱮ ᱵᱟᱝ? ᱵᱷᱚᱨᱥᱟᱣᱟᱢ ᱠᱟᱱ ᱜᱤᱭᱟᱹᱧ᱾ हमारा छोटू, कौन सा मॉडल है? मेरा है एल्जेब्रिक फार्मूला। क्या होता है इसका, अगर आंसर हम लोग को मालूम नहीं है, तो इसमें इसको टच करेंगे, वो लाइट बत्ती जल जाएगा। हाँ, हाँ। इसमें समझ आ जाएगा कि कौन सा फार्मूला सही है। अगर यहाँ पे इसका सही फार्मूला है, उसके अलावा अगर दूसरा में टच करेंगे तो लाइट जलेगा कि नहीं? तो बढ़िया मॉडल है तुम्हारा भी। ᱱᱟᱢᱟ᱾ ᱡᱚᱦᱟᱨ ᱜᱮ ᱥᱟᱱᱟᱢ ᱠᱚ᱾ ᱦᱮᱸ᱾ ᱤᱧ ᱜᱮ ᱫᱷᱚᱱᱤ ᱴᱩᱰᱩ᱾ ᱦᱮᱸ᱾ ᱤᱧ ᱱᱤᱛᱚᱜ ᱥᱟᱡᱽ ᱥᱟᱯᱲᱟᱣ ᱦᱩᱭ ᱠᱟᱱᱟ, ᱥᱯᱤᱠᱟᱨ ᱥᱟᱵ ᱞᱮ ᱤᱭᱟᱹ ᱥᱚᱱᱢᱟᱱ ᱠᱮᱫᱮᱭᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱮᱠᱪᱩᱭᱮᱞᱤ ᱥᱠᱩᱞ ᱛᱮ ᱥᱮᱱ ᱩᱛᱟᱹᱨ ᱦᱩᱭᱩᱜ ᱠᱟᱱᱟ᱾ ᱟᱨ ᱱᱤᱛᱚᱜ ᱢᱮᱱ ᱵᱟᱛ ᱠᱟᱱᱟ, ᱛᱮᱦᱮᱧ ᱫᱚ ᱢᱤᱫᱴᱮᱱ ᱟᱹᱰᱤ ᱵᱤᱜᱽ ᱯᱨᱳᱜᱨᱟᱢ ᱦᱩᱭᱩᱜ ᱠᱟᱱᱟ ᱟᱞᱮ ᱥᱠᱩᱞ ᱨᱮ᱾ ᱟᱨ ᱚᱱᱟ ᱫᱚ ᱦᱟᱸᱜ ᱜᱟᱨᱡᱮᱱ ᱢᱤᱴᱤᱝ ᱞᱮᱠᱟ ᱦᱩᱭᱩᱜ ᱛᱮ, ᱟᱫᱚ ᱡᱟᱦᱟᱸ ᱯᱨᱳᱜᱨᱟᱢ ᱨᱮ ᱥᱮᱞᱮᱫᱚᱜ ᱵᱟᱠᱷᱨᱟ ᱥᱮᱱᱚᱜ ᱦᱩᱭᱩᱜ ᱠᱟᱱᱟ, ᱚᱱᱟ ᱫᱚ ᱛᱤᱱᱟᱹᱜ ᱥᱴᱩᱰᱮᱱᱴ ᱨᱮᱱ ᱜᱟᱨᱡᱮᱱ ᱠᱚ ᱦᱮᱱᱟᱜ ᱠᱚᱣᱟ, ᱩᱱᱠᱩ ᱥᱟᱱᱟᱢ ᱠᱚᱜᱮ ᱠᱚ ᱥᱮᱞᱮᱫᱚᱜᱼᱟ ᱚᱱᱟ ᱨᱮᱫᱚ᱾ ᱟᱫᱚ ᱚᱱᱟ ᱯᱨᱳᱜᱨᱟᱢ ᱨᱮ ᱮᱴᱮᱱᱰ ᱵᱟᱠᱷᱨᱟ ᱱᱤᱛᱚᱜ ᱥᱮᱱᱚᱜ ᱦᱩᱭᱩᱜ ᱠᱟᱱᱟ᱾ ᱢᱮᱱ ᱵᱟᱛ ᱠᱟᱱᱟ, ᱡᱟᱦᱟᱸ ᱯᱨᱳᱜᱨᱟᱢ ᱞᱮ ᱥᱮᱞᱮᱫᱚᱜ ᱞᱟᱹᱜᱤᱫ, ᱚᱱᱟ ᱨᱮᱫᱚ ᱡᱟᱦᱟᱸ ᱱᱟᱞᱟ ᱵᱤᱫᱷᱟᱱ ᱥᱚᱵᱷᱟ ᱨᱮᱱ ᱚᱫᱷᱭᱚᱠᱥ ᱢᱚᱦᱳᱫᱚᱭ ᱠᱟᱱᱟᱭ ᱥᱨᱤ ᱨᱚᱵᱤᱱᱫᱨᱚᱱᱟᱛᱷ ᱢᱟᱦᱟᱛᱚ, ᱩᱱᱤ ᱦᱚᱸᱭ ᱦᱤᱡᱩᱜ ᱠᱟᱱᱟ ᱚᱱᱟᱨᱮ᱾ ᱟᱨ ᱚᱱᱠᱟᱜᱮ ᱚᱱᱟ ᱡᱟᱦᱟᱸ ᱯᱨᱳᱜᱨᱟᱢ ᱠᱚ ᱦᱩᱭ ᱦᱚᱪᱚᱭᱮᱫ ᱠᱟᱱ, ᱚᱱᱟ ᱫᱚ ᱠᱟᱱᱟ PTM ᱢᱮᱱ ᱠᱟᱛᱮ ᱢᱤᱫᱴᱮᱡ ᱯᱨᱳᱜᱨᱟᱢ ᱠᱚ ᱦᱩᱭ ᱦᱚᱪᱚᱭᱮᱫᱟ᱾ ᱚᱱᱟᱨᱮ DO ᱥᱟᱨ ᱦᱚᱸᱭ ᱛᱟᱦᱮᱱᱟ᱾ ᱡᱟᱦᱟᱸᱭ ᱠᱚᱫᱚ ᱥᱠᱩᱞ ᱨᱮ ᱨᱮᱜᱩᱞᱟᱨ ᱠᱚ ᱛᱟᱦᱮᱱ ᱠᱟᱱᱟ ᱥᱮ ᱥᱠᱩᱞ ᱨᱮᱠᱚ ᱮᱠᱴᱤᱵᱷ ᱜᱮᱭᱟ ᱥᱮ ᱰᱤᱥᱤᱯᱞᱤᱱ ᱨᱮ ᱦᱮᱱᱟᱜ ᱠᱚᱣᱟ, ᱟᱫᱚ ᱥᱟᱨ ᱛᱟᱠᱚ ᱚᱱᱟ ᱠᱚᱨᱮ ᱠᱚ ᱪᱩᱱᱟᱹᱣ ᱠᱚᱣᱟ ᱥᱮ ᱟᱭᱢᱟ ᱢᱚᱡᱽ ᱢᱚᱡᱽ ᱜᱤᱫᱽᱨᱟᱹ ᱠᱚᱠᱚ ᱪᱩᱱᱟᱹᱣ ᱠᱚᱣᱟ ᱟᱨ ᱩᱱᱠᱩ ᱠᱚ ᱯᱩᱨᱚᱥᱠᱨᱤᱛ ᱠᱚᱣᱟ ᱚᱱᱟ ᱯᱨᱳᱜᱨᱟᱢ ᱨᱮᱫᱚ᱾ ᱟᱨ ᱫᱮᱞᱟ ᱛᱚᱵᱮ, ᱚᱱᱟ ᱨᱮᱜᱮ ᱥᱮᱞᱮᱫᱚᱜ ᱞᱟᱹᱜᱤᱫ ᱵᱚᱱ ᱥᱮᱱᱚᱜᱼᱟ᱾ ᱟᱨ ᱜᱟᱨᱡᱮᱱ ᱫᱚ ᱦᱟᱸᱜ ᱛᱮᱦᱮᱧ ᱫᱚ ᱜᱚᱜᱚᱭ ᱥᱮᱱ ᱛᱚᱨᱟᱜ ᱠᱟᱱᱟ ᱤᱧ ᱥᱟᱶᱛᱮ᱾ ᱟᱫᱚ ᱠᱤᱪᱷᱩ ᱟᱯᱮ ᱩᱱᱤ ᱦᱚᱸ ᱵᱷᱤᱰᱤᱭᱳ ᱨᱤᱧ ᱩᱫᱩᱜ ᱧᱚᱜ ᱯᱮᱭᱟ, ᱟᱨ ᱫᱮᱞᱟ ᱛᱚᱵᱮ ᱩᱱᱤ ᱦᱚᱸ ᱠᱤᱪᱷᱩᱧ ᱩᱫᱩᱜ ᱧᱚᱜ ᱯᱮ ᱜᱮᱭᱟ᱾ ᱟᱨ ᱢᱟ ᱛᱚᱵᱮ ᱜᱚ, ᱪᱮᱫ ᱞᱮᱠᱟ ᱦᱮᱱᱟᱢᱟ? ᱢᱚᱡᱽ ᱜᱮ ᱢᱤᱱᱟᱹᱧᱟ, ᱟᱨ ᱱᱚᱜᱼᱚᱭ ᱥᱠᱩᱞ ᱪᱟᱞᱟᱜ ᱠᱟᱱᱟ᱾ ᱟᱨ ᱟᱫᱚ ᱩᱥᱟᱹᱨᱟ ᱫᱮᱞᱟ ᱥᱟᱯᱲᱟᱣ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱫᱚ ᱪᱟᱞᱟᱜ ᱢᱟ ᱦᱩᱭᱩᱜ ᱜᱮ ᱱᱤᱛᱚᱜ, ᱟᱨ ᱛᱚᱵᱮ ᱯᱨᱳᱜᱨᱟᱢ ᱨᱤᱧ ᱤᱫᱤᱭᱮᱫ ᱢᱮᱭᱟ, ᱟᱨ ᱤᱧ ᱢᱟ ᱮᱱᱛᱮᱫ ᱛᱮᱦᱮᱧ ᱢᱟ ᱱᱚᱣᱟᱴᱟᱜ ᱜᱟᱹᱰᱤ ᱛᱮᱜᱮ ᱥᱮᱱ ᱩᱛᱟᱹᱨ ᱦᱩᱭᱩᱜᱼᱟ, ᱡᱟᱦᱟᱸᱴᱟᱜ ᱱᱟᱣᱟ ᱜᱮᱞᱮ ᱦᱟᱛᱟᱣ ᱠᱟᱫᱟ᱾ ᱟᱫᱚ ᱵᱟᱹᱧ ᱫᱮᱡ ᱵᱟᱲᱟᱣ ᱠᱟᱜ ᱢᱮᱭᱟ ᱢᱤᱫ ᱫᱷᱟᱣ ᱦᱚᱸ, ᱟᱫᱚ ᱵᱷᱚᱨᱥᱟᱣᱟᱹᱧ ᱠᱟᱱᱟᱢ ᱥᱮ ᱵᱟᱝ? ᱵᱷᱚᱨᱥᱟᱣᱟᱢ ᱠᱟᱱ ᱜᱤᱭᱟᱹᱧ, ᱵᱟᱹᱭ ᱵᱟᱹᱭ ᱛᱮᱞᱟᱝ ᱪᱟᱞᱟᱜᱼᱟ᱾ ᱦᱮᱸ, ᱟᱫᱚ ᱴᱷᱤᱠ ᱜᱮᱭᱟ, ᱱᱚᱜᱼᱚ ᱱᱚᱝᱠᱟ ᱜᱟᱹᱰᱤ ᱠᱚᱫᱚ ᱱᱟᱣᱟᱱᱟᱜ ᱦᱟᱛᱟᱣ ᱩᱛᱟᱹᱨ ᱦᱩᱭ ᱠᱟᱱᱟ᱾ ᱟᱫᱚ ᱞᱟᱜᱽ ᱵᱷᱟᱜᱽ ᱦᱟᱛᱟᱣ ᱫᱚ ᱱᱟᱦᱟᱜ 16 ᱰᱤᱥᱮᱢᱵᱚᱨ ᱜᱟᱱ ᱞᱮ ᱦᱟᱛᱟᱣ ᱠᱟᱫᱟ, ᱟᱨ ᱱᱤᱛᱚᱜ ᱦᱩᱭᱩᱜ ᱠᱟᱱᱟ ᱛᱮᱦᱮᱧ ᱦᱚᱸ 16 ᱡᱟᱱᱩᱣᱟᱨᱤ᱾ ᱟᱫᱚ ᱱᱚᱜᱼᱚ ᱱᱚᱝᱠᱟ ᱛᱮᱦᱮᱧ ᱥᱮᱱ ᱩᱛᱟᱹᱨ ᱦᱩᱭᱩᱜ ᱠᱟᱱᱟ᱾ ᱟᱨ ᱱᱤᱭᱟᱹ ᱜᱮ ᱠᱤᱪᱷᱩᱧ ᱩᱫᱩᱜ ᱧᱚᱜ ᱟᱯᱮᱭᱟ᱾ ᱟᱨ ᱱᱤᱝᱠᱟ ᱞᱮᱠᱟ ᱱᱤᱛᱚᱜ ᱫᱚ ᱥᱮᱱ ᱩᱛᱟᱹᱨ ᱦᱩᱭᱩᱜᱼᱟ᱾ ᱟᱫᱚ ᱜᱟᱹᱰᱤ ᱱᱟᱦᱟᱜ 2 ᱥᱚᱯᱛᱟ ᱜᱟᱱᱤᱧ ᱪᱟᱹᱞᱩ ᱠᱮᱫᱟ, ᱟᱨ ᱢᱟᱱᱮ ᱪᱮᱫ ᱫᱚ ᱦᱩᱭ ᱩᱛᱟᱹᱨ ᱠᱟᱱ ᱜᱮᱭᱟ᱾ ᱟᱫᱚ ᱱᱚᱜᱼᱚ ᱱᱚᱝᱠᱟ ᱱᱤᱛᱚᱜ ᱥᱮᱱ ᱩᱛᱟᱹᱨ ᱦᱩᱭᱩᱜᱼᱟ, ᱴᱷᱤᱠ ᱜᱮᱭᱟ᱾ ᱟᱨ ᱛᱮᱦᱮᱧᱟᱜ ᱵᱷᱤᱰᱤᱭᱳ ᱨᱮ ᱟᱯᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ ᱮᱱᱰ ᱫᱷᱟᱹᱵᱤᱡ, ᱟᱹᱰᱤ ᱜᱮ ᱤᱱᱴᱟᱨᱮᱥᱴᱤᱝ ᱵᱩᱡᱷᱟᱹᱜᱼᱟ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱟᱨ ᱛᱚᱵᱮ ᱱᱤᱛᱚᱜ ᱥᱠᱩᱞ ᱛᱮ ᱥᱮᱴᱮᱨ ᱩᱛᱟᱹᱨ ᱦᱩᱭᱱᱟ᱾ ᱟᱨ ᱮᱠᱪᱩᱭᱮᱞᱤ ᱱᱤᱛ ᱢᱟᱪᱷᱟ ᱜᱮ ᱱᱚᱰᱮ ᱛᱤᱭᱳᱜ ᱦᱩᱭᱱᱟ᱾ ᱟᱨ ᱢᱮᱱ ᱵᱟᱛ ᱠᱟᱱᱟ, ᱱᱤᱛᱚᱜ ᱠᱤᱪᱷᱩ ᱛᱟᱭᱚᱢ ᱱᱟᱠᱷᱟ ᱨᱮ ᱧᱮᱞ ᱫᱟᱲᱮᱭᱟᱜ ᱠᱟᱱᱟ, ᱟᱨ ᱱᱤᱛᱚᱜ ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱟᱹᱰᱤ ᱜᱮ ᱮᱠᱥᱟᱭᱴᱮᱰ ᱵᱩᱡᱷᱟᱹᱜ ᱠᱟᱱᱟ᱾ ᱟᱨ ᱱᱚᱰᱮ ᱯᱟᱹᱦᱤᱞ ᱨᱮᱢᱟ ᱱᱤᱛᱚᱜ ᱡᱟᱦᱟᱸ ᱱᱟᱞᱟ ᱵᱤᱫᱷᱟᱱ ᱥᱚᱵᱷᱟ ᱨᱮᱱ ᱚᱫᱷᱭᱚᱠᱥ ᱠᱟᱱᱟᱭ, ᱩᱱᱤᱭᱟᱜ welcome ᱦᱩᱭᱱᱟ᱾ ᱟᱫᱚ ᱚᱱᱟ ᱠᱚ ᱟᱯᱮ ᱵᱷᱤᱰᱤᱭᱳ ᱨᱮ ᱠᱤᱪᱷᱩ ᱩᱫᱩᱜ ᱟᱯᱮᱭᱟ᱾ ᱟᱫᱚ ᱱᱚᱜᱼᱚ ᱱᱚᱝᱠᱟ ᱟᱨ ᱱᱤᱛᱚᱜ ᱥᱮᱱ ᱩᱛᱟᱹᱨ ᱦᱩᱭᱩᱜᱼᱟ᱾ ᱟᱨ ᱡᱟᱦᱟᱸ ᱛᱤᱱᱟᱹᱜ ᱢᱟᱱᱮ ᱥᱠᱩᱞ ᱨᱮ ᱰᱮᱞᱤ ᱨᱮᱱᱟᱜ ᱡᱟᱦᱟᱸ ᱮᱠᱴᱤᱵᱷᱤᱴᱤ ᱠᱚ ᱠᱟᱱᱟ, ᱚᱱᱟ ᱠᱚᱦᱚᱸ ᱠᱚ ᱩᱫᱩᱜ ᱮᱫ ᱠᱟᱱᱟ᱾ ᱟᱫᱚ ᱚᱱᱟ ᱠᱚ ᱱᱤᱛᱚᱜ ᱩᱫᱩᱜ ᱥᱚᱫᱚᱨ ᱨᱮᱱᱟᱜ ᱜᱟᱨᱡᱮᱱ ᱠᱚ ᱴᱷᱮᱱ ᱦᱮᱱᱟᱜᱼᱟ᱾ ᱟᱫᱚ ᱚᱱᱟ ᱠᱚ ᱱᱤᱛᱚᱜ ᱵᱚᱱ ᱧᱮᱞᱟ᱾ ᱟᱨ ᱪᱮᱫ ᱞᱮᱠᱟ ᱢᱚᱰᱮᱞ ᱠᱚᱠᱚ ᱵᱮᱱᱟᱣ ᱠᱟᱫᱟ ᱥᱮ ᱟᱭᱢᱟ ᱪᱮᱫ ᱠᱚ ᱮᱠᱴᱤᱵᱷᱤᱴᱤ ᱦᱩᱭᱩᱜ ᱠᱟᱱᱟ, ᱟᱫᱚ ᱚᱱᱟ ᱠᱚᱦᱚᱸ ᱵᱚᱱ ᱧᱮᱞᱟ ᱵᱷᱤᱰᱤᱭᱳ ᱨᱮ᱾ ᱟᱨ ᱟᱯᱮ ᱧᱮᱞ ᱛᱟᱵᱚᱱ ᱯᱮ, ᱟᱨ ᱟᱹᱰᱤ ᱜᱮ ᱤᱱᱴᱟᱨᱮᱥᱴᱤᱝ ᱵᱩᱡᱷᱟᱹᱜ ᱠᱟᱱᱟ᱾ ᱟᱨ ᱫᱮᱞᱟ ᱛᱚᱵᱮ ᱥᱮᱱ ᱩᱛᱟᱹᱨ ᱞᱮᱱ ᱜᱮᱵᱚᱱ ᱚᱱᱟ ᱱᱟᱠᱷᱟ, ᱟᱨ ᱠᱤᱪᱷᱩ ᱟᱯᱮᱧ ᱩᱫᱩᱜ ᱧᱚᱜ ᱟᱯᱮ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮ ᱞᱟᱹᱴᱩ ᱩᱛᱟᱹᱨ ᱯᱮᱱᱰᱮᱞ ᱠᱚ ᱵᱮᱱᱟᱣ ᱠᱟᱫᱟ᱾ ᱟᱨ ᱯᱷᱤᱨ ᱱᱚᱛᱮ ᱨᱮ welcome ᱵᱟᱠᱷᱨᱟ ᱛᱟᱦᱮᱸ ᱠᱟᱱᱟ ᱚᱸᱰᱮ, ᱟᱨ ᱱᱚᱛᱮ ᱠᱷᱚᱱ ᱞᱮ welcome ᱠᱮᱫᱮᱭᱟ᱾ ᱟᱫᱚ ᱫᱮᱞᱟ ᱵᱚᱱ ᱥᱮᱱ ᱞᱮᱱ ᱜᱮ, ᱟᱨ ᱡᱟᱦᱟᱸ ᱞᱮᱠᱟ ᱨᱮ ᱟᱭᱢᱟ ᱮᱠᱴᱤᱵᱷᱤᱴᱤ ᱠᱚ ᱦᱩᱭᱩᱜ ᱠᱟᱱᱟ, ᱚᱱᱟ ᱱᱟᱠᱷᱟ ᱵᱚᱱ ᱧᱮᱞᱟ᱾ ᱟᱨ ᱴᱷᱤᱠ ᱜᱮᱭᱟ, ᱥᱮᱱ ᱩᱛᱟᱹᱨ ᱞᱮᱱ ᱜᱮᱵᱚᱱ᱾ ᱟᱨ ᱱᱤᱛᱚᱜ ᱫᱚ ᱦᱟᱸᱜ ᱤᱧ ᱦᱮᱡ ᱟᱠᱟᱱᱟ ᱡᱟᱦᱟᱸ ᱴᱷᱮᱡ ᱢᱚᱰᱮᱞ ᱠᱚᱠᱚ ᱵᱮᱱᱟᱣ ᱠᱟᱫᱟ, ᱚᱸᱰᱮ ᱤᱧ ᱱᱤᱛᱚᱜ ᱦᱤᱱᱟᱹᱧᱟ᱾ ᱟᱫᱚ ᱛᱤᱱᱟᱹᱜ ᱢᱚᱰᱮᱞ ᱠᱚᱠᱚ ᱵᱮᱱᱟᱣ ᱠᱟᱫᱟ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱪᱮᱫ ᱞᱮᱠᱟ ᱠᱚ ᱵᱮᱱᱟᱣ ᱵᱟᱲᱟ ᱠᱟᱫᱟ, ᱚᱱᱟ ᱠᱚ ᱟᱯᱮᱧ ᱩᱫᱩᱜ ᱯᱮᱭᱟ ᱵᱷᱤᱰᱤᱭᱳ ᱨᱮ᱾ ᱟᱨ ᱟᱹᱰᱤ ᱜᱟᱱ ᱜᱤᱫᱽᱨᱟᱹ ᱟᱯᱟᱱ ᱟᱹᱯᱤᱱ ᱢᱚᱰᱮᱞ ᱨᱮᱱᱟᱜ ᱠᱚ ᱯᱨᱚᱥᱛᱩᱛ ᱠᱟᱫᱟ, ᱟᱫᱚ ᱚᱱᱟ ᱠᱚᱦᱚᱸ ᱵᱚᱱ ᱧᱮᱞᱟ᱾ ᱟᱨ ᱱᱚᱛᱮ ᱯᱮ ᱧᱮᱞ ᱫᱟᱲᱮᱭᱟᱜᱼᱟ, ᱠᱤᱪᱷᱩ ᱱᱚᱣᱟ ᱠᱚᱨᱮ ᱯᱷᱤᱨ ᱢᱚᱰᱮᱞ ᱠᱚ ᱵᱮᱱᱟᱣ ᱵᱟᱲᱟ ᱠᱟᱫᱟ᱾ ᱟᱨ ᱱᱚᱛᱮ ᱫᱚ ᱦᱟᱸᱜ ᱟᱞᱮ ᱠᱞᱟᱥ ᱨᱮᱱ ᱦᱮᱱᱟᱜ ᱠᱚᱣᱟ, ᱟᱨ ᱯᱷᱤᱨ ᱦᱟᱱᱛᱮ ᱨᱮᱦᱚᱸ ᱦᱮᱱᱟᱜ ᱠᱚᱣᱟ᱾ ᱟᱨ ᱱᱚᱛᱮ ᱛᱤᱱᱟᱹᱜ ᱴᱨᱮᱰᱤᱥᱚᱱᱟᱞ ᱵᱟᱞᱟ ᱰᱨᱮᱥ ᱠᱚᱠᱚ ᱦᱚᱨᱚᱜ ᱠᱟᱫᱟ ᱟᱹᱫᱤᱵᱟᱹᱥᱤ ᱜᱤᱫᱽᱨᱟᱹ ᱠᱚ, ᱟᱫᱚ ᱩᱱᱠᱩ ᱦᱚᱸ ᱦᱮᱱᱟᱜ ᱠᱚᱣᱟ ᱱᱚᱣᱟ ᱱᱟᱠᱷᱟ ᱨᱮᱫᱚ᱾ ᱟᱨ ᱯᱷᱤᱨ ᱱᱚᱝᱠᱟ ᱞᱮᱠᱟ ᱮᱨᱤᱭᱟ ᱠᱟᱱᱟ ᱱᱚᱣᱟ ᱫᱚ, ᱟᱨ ᱱᱚᱸᱰᱮ ᱫᱚ ᱮᱠᱮᱱ ᱢᱚᱰᱮᱞ ᱠᱚᱠᱚ ᱵᱮᱱᱟᱣ ᱠᱟᱫᱟ᱾ ᱟᱨ ᱴᱷᱤᱠ ᱜᱮᱭᱟ, ᱟᱨ ᱠᱤᱪᱷᱩ ᱵᱚᱱ ᱠᱩᱞᱤ ᱧᱚᱜ ᱞᱮᱠᱚ ᱜᱮ᱾ चलो भाई, कौन सा मॉडल बनाया है? हम लोग मैथ का मॉडल बनाए हैं, जिसमें भारत के प्राचीन गणितज्ञ सब हैं और उन्होंने किस पर काम किया था, उन सब के बारे में जानकारी दी। और तुम्हारा छोटू, कौन सा मॉडल है? मेरा है अलजेब्रिक फार्मूला। इसमें क्या होता है, इसका अगर आंसर हम लोग को मालूम नहीं है, तो इसमें इसको टच करेंगे, वो लाइट बत्ती जल जाएगा, हाँ, हाँ। इसमें समझ आ जाएगा कौन सा फार्मूला सही है। अगर यहाँ पे इसका सही फार्मूला है, उसके अलावा अगर दूसरा में टच करेंगे तो लाइट जलेगा कि नहीं? तो बढ़िया मॉडल है तुम्हारा भी। ᱴᱷᱤᱠ ᱜᱮᱭᱟ, ᱟᱫᱚ ᱱᱚᱜᱼᱚ ᱱᱚᱝᱠᱟ ᱢᱚᱰᱮᱞ ᱠᱚᱫᱚ ᱠᱚ ᱵᱮᱱᱟᱣ ᱵᱟᱲᱟ ᱟᱠᱟᱫᱟ᱾ ᱟᱨ ᱯᱷᱤᱨ ᱱᱤᱛᱚᱜ ᱤᱧ ᱥᱮᱱᱚᱜ ᱠᱟᱱᱟ ᱢᱚᱱᱳᱡᱽ ᱴᱷᱮᱡ, ᱟᱫᱚ ᱫᱮᱞᱟ ᱩᱱᱤ ᱦᱚᱸᱧ ᱩᱫᱩᱜ ᱧᱚᱜ ᱟᱯᱮ ᱠᱟᱱᱟ᱾ तो मनोज, तुम लोग का मॉडल का बारे में कुछ बताओ। तो ये एक ट्रिगोनोमेट्री गेम है, जिसमें हम लोग खेलते हैं और खेल के आनंद लेते हैं, ठीक है? तो पहले जैसे कि खेलना कैसे है, उसके लिए पहले पासा को फेंकना पड़ेगा। हाँ। तो पासा को जैसे कि फेंक रहे हैं, हाँ, हाँ। तो उससे एक आ रहा है, ठीक है? उसके बाद वो वाला स्विच को ऑन करना पड़ेगा। उसके बाद रैंडमली यहाँ से थीटा का मान सिलेक्ट हुआ, जैसे कि π/6। हाँ। और हेल्पिंग चार्ट के लिए यहाँ पे दिया हुआ है, सेक π/6 का वैल्यू है यहाँ पे, जैसे कि 2/√3 है, ठीक है? हाँ। और उसका जो है पॉइंट में वैल्यू जानने के लिए हम लोग को यहाँ पे हेल्पिंग चार्ट दिया हुआ है। हाँ। तो जो है जैसे कि 2/√3 का वैल्यू दिया हुआ है, 1.15 है। तो दो प्लेयर या फिर तीन प्लेयर अपना अपना हिसाब से जितना भी प्लेयर मतलब रैंडमली खेल सकता है वो भी। तो जैसे कि एक प्लेयर का इतना वैल्यू आया, 1.15 आया, तो अपना लिस्ट में अपना स्कोर मतलब स्कोर करते रहेगा। हाँ, स्कोर लिखेगा। उसके बाद लास्ट में जिसका भी पॉइंट ज़्यादा होगा, उसके बाद वो प्लेयर विनर होगा। विनर होगा। और उसके बाद ये भी मतलब आसानी से सीख जाएगा ये वाला चार्ट भी। अगर कोई जहाज मतलब नया है, मतलब रास्ता भटक गया है, तो उसको ये दिशा देगा। मतलब लाइट वेव्स के जरिए मतलब दिशा दिखाएगा ना? अच्छा। और ये मतलब टकराने से बच सकता है। ᱵᱟᱪ ᱥᱟᱠᱛᱟ ᱦᱮ᱾ ᱟᱫᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱞᱟᱭᱤᱴ ᱦᱟᱣᱩᱥ ᱛᱟᱦᱮᱸ ᱠᱟᱱᱟ᱾ ᱟᱨ ᱱᱚᱛᱮ ᱨᱮᱫᱚ ᱱᱩᱠᱩ ᱚᱱᱟ ᱛᱨᱤᱠᱳᱱ ᱢᱤᱛᱨᱤ ᱵᱟᱞᱟ ᱢᱤᱫᱴᱮᱡ ᱢᱚᱰᱮᱞ ᱠᱚ ᱵᱮᱱᱟᱣ ᱟᱠᱟᱫ ᱛᱟᱦᱮᱸ ᱠᱟᱱᱟ᱾ ᱟᱨ ᱯᱷᱤᱨ ᱱᱚᱛᱮ ᱨᱮᱦᱚᱸ ᱟᱨᱦᱚᱸ ᱢᱚᱰᱮᱞ ᱦᱮᱱᱟᱜᱼᱟ᱾ ᱟᱫᱚ ᱱᱚᱝᱠᱟ ᱜᱮ ᱱᱟᱱᱟ ᱨᱚᱠᱚᱢ ᱢᱚᱰᱮᱞ ᱟᱯᱟᱱ ᱟᱹᱯᱤᱱ ᱠᱚ ᱵᱮᱱᱟᱣ ᱟᱠᱟᱫᱟ᱾ ᱟᱫᱚ ᱱᱤᱭᱟᱹ ᱠᱚᱜᱮ ᱧᱮᱞ ᱩᱛᱟᱹᱨ ᱦᱩᱭᱱᱟ᱾ ᱟᱨ ᱱᱚᱛᱮ ᱨᱮᱫᱚ ᱢᱤᱢᱤᱫ ᱮᱠᱴᱤᱵᱷᱤᱴᱤ ᱦᱩᱭᱩᱜ ᱠᱟᱱᱟ᱾ ᱟᱨ ᱱᱚᱛᱮ ᱫᱚ ᱥᱟᱨ ᱦᱮᱱᱟᱭᱟ, ᱥᱟᱨ ᱫᱚ ᱵᱟᱝ, ᱡᱟᱦᱟᱸᱭ ᱚᱫᱷᱭᱚᱠᱥ ᱠᱟᱱᱟ ᱩᱱᱤ ᱦᱮᱱᱟᱭᱟ᱾ ᱟᱫᱚ ᱚᱱᱠᱟ ᱞᱮᱠᱟ ᱟᱫᱚ ᱟᱨᱦᱚᱸ ᱪᱮᱫ ᱠᱚ ᱮᱠᱴᱤᱵᱷᱤᱴᱤ ᱦᱩᱭᱩᱜᱼᱟ ᱥᱠᱩᱞ ᱨᱮᱱᱟᱜ, ᱡᱮᱭᱥᱮ ᱠᱤ ᱟᱨᱦᱚᱸ ᱥᱠᱩᱞ ᱨᱮ ᱡᱩᱰᱳ ᱠᱚ ᱦᱩᱭᱩᱜᱼᱟ, ᱟᱫᱚ ᱚᱱᱟ ᱠᱚᱦᱚᱸ ᱵᱚᱱ ᱧᱮᱞᱟ᱾ ᱟᱨ ᱫᱮᱞᱟ ᱛᱚᱵᱮ ᱚᱱᱟ ᱠᱚᱦᱚᱸ ᱟᱯᱮ ᱠᱤᱪᱷᱩ ᱧᱮᱞ ᱧᱚᱜ ᱯᱮ ᱜᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱤᱧ ᱦᱮᱡ ᱪᱩᱠᱟᱹᱣ ᱠᱟᱱᱟ ᱡᱩᱰᱳ ᱮᱨᱤᱭᱟ ᱨᱮ᱾ ᱟᱨ ᱠᱤᱪᱷᱩ ᱱᱚᱝᱠᱟ ᱞᱮᱠᱟ ᱱᱚᱰᱮ ᱠᱚ ᱥᱟᱯᱲᱟᱣ ᱩᱛᱟᱹᱨ ᱠᱟᱱᱟ ᱡᱩᱰᱳ ᱩᱫᱩᱜ ᱵᱟᱠᱷᱨᱟ ᱛᱮ᱾ ᱟᱫᱚ ᱱᱚᱣᱟ ᱠᱚ ᱛᱤᱱᱟᱹᱜ ᱮᱠᱴᱤᱵᱷᱤᱴᱤ ᱦᱩᱭᱩᱜ ᱠᱟᱱᱟ, ᱟᱨ ᱡᱚᱛᱚᱣᱟᱜ ᱟᱵᱚᱨᱮᱱ ᱡᱟᱦᱟᱸᱭ ᱱᱟᱞᱟ ᱵᱤᱫᱷᱟᱱ ᱥᱚᱵᱷᱟ ᱨᱮᱱ ᱚᱫᱷᱭᱚᱠᱥ ᱢᱚᱦᱳᱫᱚᱭ ᱠᱟᱱᱟ, ᱩᱱᱤ ᱠᱚ ᱩᱫᱩᱜ ᱟᱭ ᱠᱟᱱᱟ᱾ ᱟᱫᱚ ᱱᱚᱝᱠᱟ ᱞᱮᱠᱟ ᱮᱨᱤᱭᱟ ᱠᱟᱱᱟ, ᱟᱨ ᱱᱚᱛᱮ ᱨᱮ ᱯᱩᱨᱟᱹ ᱡᱩᱰᱳ ᱨᱮᱱᱟᱜ ᱠᱚ ᱤᱭᱟᱹᱭᱮᱫ ᱠᱟᱱᱟ᱾ ᱟᱨ ᱫᱮᱞᱟ, ᱦᱟᱱᱟ ᱱᱟᱠᱷᱟ ᱨᱮᱫᱚ ᱦᱮᱱᱟᱭᱟ ᱱᱚᱣᱟ ᱨᱮᱱ ᱴᱤᱪᱟᱨ, ᱡᱟᱦᱟᱸᱭ ᱫᱚ ᱱᱚᱣᱟ ᱪᱮᱫ ᱠᱚᱛᱮ᱾ ᱟᱨ ᱫᱮᱞᱟ, ᱚᱱᱟ ᱠᱚᱵᱚᱱ ᱧᱮᱞ ᱞᱟᱹᱜᱤᱫ᱾ ᱟᱫᱚ ᱱᱚᱝᱠᱟ ᱞᱮᱠᱟ ᱠᱚ ᱮᱠᱴᱤᱵᱷᱤᱴᱤ ᱠᱚ ᱩᱫᱩᱜ ᱮᱫ ᱛᱟᱠᱚᱣᱟ ᱟᱯᱟᱱ ᱟᱹᱯᱤᱱ᱾ माननीय सदन के बीच हमारे विद्यालय बच्चों द्वारा एक अच्छी खास पेशकश जूडो टाइकेंडो। दीप ज्योति परम ब्रह्मा, दीप पाप का हरण करे, ईश्वर का प्रतीक है दीपक, दीप ज्ञान का वरण करे। ये दीपक है आस का, ये दीपक है सबके साथ का, ये दीपक है आस का, ये दीपक है सबके साथ का, जलती रहे ज्ञान की ज्योति, ये दीपक है विश्वास का। ᱟᱨ ᱤᱧ ᱥᱟᱶᱛᱮ ᱱᱤᱛᱚᱜ ᱦᱮᱱᱟᱭᱟ ᱯᱩᱨᱵᱚ ᱥᱴᱩᱰᱮᱱᱴ ᱯᱟᱥ ᱟᱣᱩᱴ ᱱᱚᱣᱟ ᱥᱠᱩᱞ ᱠᱷᱚᱱ ᱜᱮ, ᱢᱚᱱᱳᱡᱽ ᱢᱩᱨᱢᱩ᱾ ᱢᱟ ᱛᱚᱵᱮ ᱟᱢ ᱪᱮᱫ ᱞᱮᱠᱟ? ᱟᱹᱰᱤ ᱢᱚᱡᱽ, ᱟᱹᱰᱤ ᱱᱟᱯᱟᱭ ᱱᱚᱰᱮ ᱯᱨᱳᱜᱨᱟᱢ ᱧᱮᱞ ᱤᱧ ᱦᱮᱡ ᱠᱟᱱᱟ ᱤᱧ ᱫᱚ᱾ ᱟᱨ ᱱᱚᱰᱮ ᱨᱤᱱ ᱜᱮ ᱱᱩᱭ ᱫᱚ ᱥᱴᱩᱰᱮᱱᱴ ᱮ ᱛᱟᱦᱮᱸ ᱠᱟᱱᱟ᱾ ᱟᱫᱚ ᱱᱤᱛᱚᱜ ᱟᱞᱮᱭᱟᱜ ᱞᱟᱥᱴ ᱥᱮᱥᱚᱱ ᱠᱟᱱ ᱛᱟᱞᱮᱭᱟ᱾ ᱟᱫᱚ ᱱᱩᱭ ᱟᱞᱮ ᱠᱷᱚᱡ ᱛᱤᱱᱟᱹᱜ ᱵᱮᱪ ᱜᱟᱱ ᱥᱤᱱᱤᱭᱟᱨ ᱮᱢ ᱛᱟᱦᱮᱸ ᱠᱟᱱᱟ? ᱵᱟᱨ ᱵᱮᱪ᱾ ᱦᱮᱸ, ᱵᱟᱨ ᱵᱮᱪ ᱜᱟᱱ ᱜᱮ᱾ ᱦᱮᱸ, ᱵᱟᱨ ᱵᱮᱪ᱾ ᱦᱮᱸ, ᱵᱟᱨ ᱵᱮᱪ ᱜᱟᱱ ᱥᱤᱱᱤᱭᱟᱨ ᱛᱟᱦᱮᱸ ᱠᱟᱱᱟ᱾ ᱟᱫᱚ ᱛᱮᱦᱮᱧ ᱯᱨᱳᱜᱨᱟᱢ ᱱᱚᱰᱮ ᱦᱮᱡ ᱠᱟᱛᱮ ᱥᱠᱩᱞ ᱨᱮ ᱪᱮᱫ ᱞᱮᱠᱟᱢ ᱵᱩᱡᱷᱟᱹᱣ ᱮᱫᱟ? ᱟᱹᱰᱤ ᱱᱟᱯᱟᱭ ᱟᱹᱭᱠᱟᱹᱜ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ ᱯᱨᱳᱜᱨᱟᱢ ᱧᱮᱞ ᱠᱟᱛᱮ᱾ ᱟᱫᱚ ᱱᱚᱜᱼᱚ ᱱᱚᱝᱠᱟ ᱯᱨᱳᱜᱨᱟᱢ ᱧᱮᱞ ᱵᱟᱠᱷᱨᱟ ᱛᱮ ᱱᱩᱭ ᱦᱚᱸ ᱦᱮᱡ ᱠᱟᱱᱟ᱾ ᱟᱨ ᱟᱹᱛᱩ ᱠᱚᱦᱚᱸ ᱞᱟᱹᱭ ᱜᱚᱫ ᱛᱟᱞᱟᱝ ᱢᱮ᱾ ᱦᱮᱸ, ᱤᱧᱟᱹᱜ ᱟᱹᱛᱩ ᱫᱚ ᱱᱟᱞᱟ ᱜᱮ ᱦᱩᱭᱩᱜ ᱠᱟᱱᱟ᱾ ᱟᱫᱚ ᱱᱟᱞᱟ ᱧᱩᱛᱩᱢ ᱛᱮᱫᱚ ᱵᱟᱠᱚ ᱵᱟᱲᱟᱭᱟ, ᱨᱟᱱᱤᱰᱤ᱾ ᱦᱮᱸ᱾ ᱠᱷᱟᱥ ᱟᱹᱛᱩ ᱧᱩᱛᱩᱢ ᱫᱚ ᱱᱟᱞᱟ ᱠᱟᱱ ᱛᱤᱧᱟᱹ᱾ ᱦᱮᱸ, ᱟᱫᱚ ᱱᱚᱜᱼᱚ ᱱᱚᱝᱠᱟ ᱱᱟᱞᱟ ᱠᱷᱚᱱ, ᱱᱟᱞᱟ ᱮᱨᱤᱭᱟ ᱨᱟᱱᱤᱰᱤ ᱟᱹᱛᱩ ᱨᱮᱱ ᱠᱟᱱᱟᱭ᱾ ᱟᱫᱚ ᱱᱩᱭ ᱦᱚᱸᱧ ᱫᱮᱠᱷᱟᱣ ᱧᱚᱜ ᱯᱮ ᱵᱷᱤᱰᱤᱭᱳ ᱨᱮ᱾ ᱟᱫᱚ ᱟᱹᱰᱤ ᱜᱮ ᱤᱱᱴᱟᱨᱮᱥᱴᱤᱝ ᱵᱩᱡᱷᱟᱹᱜᱼᱟ ᱱᱩᱭ ᱥᱟᱛᱮ ᱜᱟᱞᱢᱟᱨᱟᱣ ᱠᱟᱛᱮ᱾ ᱟᱫᱚ ᱱᱚᱝᱠᱟ ᱞᱮᱠᱟ ᱩᱫᱩᱜ ᱧᱚᱜ ᱟᱯᱮ᱾ ᱟᱨ ᱱᱚᱛᱮ ᱦᱮᱱᱟᱭᱟ ᱫᱷᱳᱱᱤ᱾ ᱢᱟ ᱛᱚᱵᱮ ᱫᱷᱳᱱᱤ, ᱟᱹᱰᱤ ᱦᱟᱨᱰ ᱛᱮᱦᱮᱧ ᱞᱟᱹᱭ ᱛᱟᱞᱟᱝ ᱢᱮ ᱪᱮᱫ ᱞᱮᱠᱟ ᱦᱮᱱᱟᱢᱟ? ᱡᱚᱦᱟᱨ ᱜᱮ ᱥᱟᱱᱟᱢ ᱠᱚ᱾ ᱦᱮᱸ᱾ ᱤᱧ ᱜᱮ ᱫᱷᱳᱱᱤ ᱴᱩᱰᱩ᱾ ᱦᱮᱸ᱾ ᱛᱮᱦᱮᱧ ᱱᱤᱛᱚᱜ ᱥᱟᱡ ᱥᱟᱯᱲᱟᱣ ᱦᱩᱭ ᱠᱟᱱᱟ, ᱥᱯᱤᱠᱟᱨ ᱥᱟᱵ ᱞᱮ ᱥᱚᱱᱢᱟᱱ ᱠᱮᱫᱮᱭᱟ᱾ ᱟᱨ ᱟᱞᱮ ᱵᱟᱠᱷᱟᱱ ᱫᱚ ᱵᱟᱝ ᱦᱩᱭᱩᱜᱼᱟ ᱥᱚᱱᱢᱟᱱ᱾ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱫᱚ ᱴᱷᱤᱠ ᱜᱮᱭᱟ, ᱟᱨ ᱱᱩᱭ ᱠᱤᱪᱷᱩᱧ ᱫᱮᱠᱷᱟᱣ ᱧᱚᱜ ᱟᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱯᱩᱨᱟᱹ ᱚᱞᱤᱢᱯᱤᱠ ᱨᱮᱱᱟᱜ ᱥᱤᱢᱵᱚᱞ ᱠᱚ ᱞᱟᱜᱟᱣ ᱠᱟᱫᱟ, ᱟᱨ ᱠᱤᱪᱷᱩ ᱱᱚᱝᱠᱟ ᱞᱮᱠᱟ ᱮᱨᱤᱭᱟ ᱠᱟᱱᱟ ᱱᱤᱭᱟᱹ ᱫᱚ᱾ ᱟᱨ ᱱᱤᱭᱟᱹ ᱫᱚ ᱮᱠᱪᱩᱭᱮᱞᱤ ᱦᱚᱠᱤ ᱨᱮᱱᱟᱜ ᱜᱳᱞ ᱯᱳᱥᱴ ᱠᱟᱱᱟ, ᱟᱫᱚ ᱚᱱᱟ ᱨᱮᱜᱮ ᱱᱤᱭᱟᱹ ᱠᱚ, ᱟᱨ ᱱᱚᱣᱟ ᱥᱤᱢᱵᱚᱞ ᱫᱚᱠᱚ ᱞᱟᱜᱟᱣ ᱠᱟᱫᱟ ᱚᱞᱤᱢᱯᱤᱠ ᱨᱮᱭᱟᱜ᱾ ᱟᱫᱚ ᱱᱚᱝᱠᱟ ᱞᱮᱠᱟ ᱮᱨᱤᱭᱟ ᱠᱟᱱᱟ, ᱟᱨ ᱠᱤᱪᱷᱩ ᱯᱮ ᱧᱮᱞ ᱫᱟᱲᱮᱭᱟᱜ ᱠᱟᱱᱟ, ᱱᱚᱛᱮ ᱦᱚᱸ ᱠᱤᱪᱷᱩ ᱱᱚᱝᱠᱟ ᱞᱮᱠᱟ ᱵᱷᱤᱲ ᱩᱛᱟᱹᱨ ᱠᱟᱱᱟ, ᱟᱨ ᱦᱟᱱᱛᱮ ᱨᱮᱫᱚ ᱯᱨᱳᱜᱨᱟᱢ ᱱᱤᱛᱚᱜ ᱠᱚᱱᱴᱤᱱᱤᱭᱩ ᱪᱟᱞᱟᱜ ᱠᱟᱱ ᱜᱮᱭᱟ᱾ আর এই সময় যদি আমাদের ছাত্র ছাত্রীরা সময়টাকে নষ্ট করে, ব্যয় করে, আর মনে মনে চিন্তা করে, বাবা মাও চিন্তা করে অনেক সময় যে আমার ছেলে ডাক্তার হবে, আমার ছেলে ইঞ্জিনিয়ার হবে, আমার ছেলে অফিসার হবে, আমার ছেলে ডিপ্টি কালেক্টর হবে, আইএএস হবে, আইপিএস হবে। তো আমার মনে হয় এটা ততক্ষণ পর্যন্ত সম্ভব নয়, যতক্ষণ পর্যন্ত ওই ছেলেমেয়েরা অধ্যবসায়ী না হয়, অধ্যয়নশীল না হয়। ᱟᱨ ᱛᱚᱵᱮ ᱫᱤᱱ ᱢᱟᱦᱟ ᱯᱟᱨᱚᱢ ᱪᱟᱞᱟᱜ ᱠᱟᱱᱟ, ᱟᱨ ᱱᱚᱝᱠᱟ 2025 ᱵᱚᱪᱷᱚᱨ ᱦᱚᱸ ᱠᱩᱞᱟᱹᱣ ᱜᱚᱫ ᱞᱮᱱᱟ, ᱛᱤᱱ ᱠᱚᱨᱮ ᱵᱩᱡᱽ ᱛᱮ ᱜᱮ ᱵᱟᱞᱮ ᱧᱟᱢ ᱞᱮᱫᱟ᱾ ᱟᱨ ᱱᱚᱝᱠᱟ 2026 ᱨᱮ ᱱᱤᱛᱚᱜ ᱥᱮᱴᱮᱨ ᱩᱛᱟᱹᱨ ᱦᱩᱭᱱᱟ᱾ ᱟᱨ ᱱᱤᱛᱚᱜ ᱤᱧ ᱥᱟᱶᱛᱮ ᱢᱮᱱᱟᱭᱟ ᱨᱚᱧᱡᱤᱛ, ᱟᱨ ᱱᱩᱭ ᱦᱚᱸ ᱠᱤᱪᱷᱩ ᱠᱩᱞᱤ ᱧᱚᱜᱮᱭᱟ, ᱟᱨ ᱛᱮᱦᱮᱧ ᱚᱠᱟᱴᱟᱜ ᱵᱮᱴᱷᱮᱠ ᱠᱚ ᱦᱩᱭᱩᱜ ᱠᱟᱱᱟ ᱚᱱᱟ ᱵᱟᱨᱮᱛᱮ ᱠᱤᱪᱷᱩᱧ ᱠᱩᱞᱤ ᱛᱟᱵᱚᱱᱟ᱾ ᱢᱟ ᱛᱚᱵᱮ ᱚᱠᱟᱴᱟᱜ ᱵᱮᱴᱷᱮᱠ ᱦᱩᱭᱩᱜ ᱠᱟᱱ ᱛᱟᱵᱚᱱᱟ, ᱱᱚᱣᱟ ᱪᱮᱫ ᱞᱮᱠᱟᱢ ᱟᱴᱠᱟᱨᱮᱫ ᱠᱟᱱᱟ? ᱱᱤᱭᱟᱹ ᱛᱮᱦᱮᱧ ᱟᱞᱮ 16 ᱡᱟᱱᱩᱣᱟᱨᱤ 2026 ᱨᱮ ᱥᱠᱩᱞ ᱥᱮᱫ ᱠᱷᱚᱱ ᱢᱤᱫᱴᱮᱱ ᱢᱤᱴᱤᱝ ᱠᱚ ᱫᱚᱦᱚ ᱟᱠᱟᱫ ᱛᱟᱞᱮᱭᱟ᱾ ᱟᱫᱚ ᱱᱤᱭᱟᱹ ᱫᱚ ᱢᱤᱫᱴᱮᱱ PTM, ᱢᱟᱱᱮ ᱢᱚᱛᱞᱚᱵ ᱯᱮᱨᱮᱱᱴ ᱴᱤᱪᱟᱨᱥ ᱢᱤᱴᱤᱝ ᱠᱚ ᱫᱚᱦᱚ ᱟᱠᱟᱫ ᱛᱟᱞᱮᱭᱟ᱾ ᱢᱟᱱᱮ ᱜᱟᱨᱡᱮᱱ ᱟᱨ ᱥᱤᱠᱥᱚᱠ ᱩᱱᱠᱩᱣᱟᱜ ᱢᱤᱴᱤᱝ ᱦᱩᱭᱩᱜ ᱠᱟᱱᱟ᱾ ᱦᱮᱸ, ᱟᱫᱚ ᱚᱱᱟᱜᱮ ᱵᱚᱞᱮ ᱡᱟᱛᱮ ᱥᱴᱩᱰᱮᱱᱴ ᱠᱚ ᱵᱚᱞᱮ ᱰᱤᱥᱤᱯᱞᱤᱱ ᱨᱮᱵᱚᱱ ᱛᱟᱦᱮᱱᱟ, ᱵᱚᱞᱮ ᱟᱵᱚᱨᱮᱱ ᱯᱮᱨᱮᱱᱴ ᱠᱚ ᱥᱚᱢᱡᱷᱟᱣ ᱠᱚᱣᱟ ᱚᱱᱟ ᱜᱮ᱾ ᱟᱨ ᱢᱮᱱ ᱫᱚ ᱠᱟᱱᱟ, ᱟᱭᱢᱟ ᱜᱤᱫᱽᱨᱟᱹ ᱠᱚᱫᱚ ᱯᱟᱲᱦᱟᱣ ᱞᱟᱹᱜᱤᱫ ᱵᱚᱞᱮ ᱜᱟᱨᱡᱮᱱ ᱠᱚ ᱵᱟᱠᱚ ᱠᱩᱞ ᱫᱟᱲᱮᱭᱟᱠᱚ ᱠᱟᱱᱟ, ᱵᱚᱞᱮ ᱠᱚᱢ ᱱᱤᱝᱠᱟ 12 ᱫᱷᱟᱹᱵᱤᱡ ᱠᱚ ᱯᱟᱲᱦᱟᱣ ᱠᱚᱣᱟ, ᱯᱷᱤᱨ ᱚᱸᱰᱮ ᱠᱷᱚᱱ ᱞᱟᱦᱟ ᱥᱮᱫ ᱵᱟᱠᱚ ᱯᱟᱲᱦᱟᱣ ᱫᱟᱲᱮᱭᱟᱠᱚ ᱠᱟᱱᱟ᱾ ᱛᱚ ᱱᱚᱣᱟ ᱵᱟᱵᱚᱫ ᱨᱮᱦᱚᱸ ᱟᱭᱢᱟ ᱡᱟᱜᱽᱨᱩᱠᱛᱟ ᱵᱟᱠᱷᱨᱟ ᱱᱚᱰᱮ ᱟᱭᱢᱟ ᱥᱠᱤᱴ ᱠᱚ ᱩᱫᱩᱜ ᱠᱮᱫᱟ᱾ ᱟᱫᱚ ᱚᱱᱟ ᱤᱭᱟᱹᱛᱮ ᱜᱟᱨᱡᱮᱱ ᱠᱚ ᱡᱟᱜᱽᱨᱩᱠ ᱵᱟᱠᱷᱨᱟ ᱱᱚᱣᱟ ᱢᱤᱴᱤᱝ ᱦᱩᱭᱩᱜ ᱠᱟᱱᱟ ᱡᱮ ᱵᱚᱞᱮ ᱜᱤᱫᱽᱨᱟᱹ ᱠᱚ ᱠᱟᱹᱴᱤᱡ ᱨᱮ ᱵᱟᱝ ᱵᱟᱯᱞᱟ ᱡᱟᱹᱨᱩᱲ ᱠᱟᱱᱟ ᱥᱮ ᱟᱭᱢᱟ ᱚᱱᱠᱟᱱᱟᱜ ᱤᱭᱟᱹᱛᱮ ᱢᱟᱱᱮ ᱵᱟᱠᱚ ᱯᱟᱲᱦᱟᱣ ᱦᱚᱪᱚ ᱫᱟᱲᱮᱭᱟᱠᱚ ᱠᱟᱱᱟ, ᱚᱱᱟ ᱠᱚ ᱵᱟᱵᱚᱫ ᱨᱮᱦᱚᱸ ᱠᱤᱪᱷᱩ ᱠᱚ ᱞᱟᱹᱭᱟᱫ ᱞᱮᱭᱟ᱾ ᱟᱫᱚ ᱱᱚᱜᱼᱚ ᱱᱚᱝᱠᱟ ᱥᱠᱩᱞ ᱨᱮᱦᱚᱸ ᱞᱟᱥᱴ ᱥᱮᱥᱚᱱ ᱠᱟᱱ ᱛᱟᱞᱮᱭᱟ ᱱᱤᱭᱟᱹ ᱜᱮ, ᱟᱨ ᱛᱤᱱᱟᱹᱜ ᱦᱩᱭ ᱫᱟᱲᱮᱭᱟᱜᱼᱟ ᱱᱚᱸᱰᱮ ᱠᱷᱚᱡ ᱟᱞᱮᱭᱟᱜ ᱢᱩᱢᱮᱱᱴ ᱠᱚ ᱠᱮᱯᱪᱟᱨ ᱤᱫᱤ ᱨᱮᱱᱟᱜ ᱠᱟᱱᱟ᱾ ᱟᱫᱚ ᱟᱞᱮ ᱚᱱᱟ ᱴᱟᱭᱤᱢ ᱨᱮ ᱠᱤᱪᱷᱩ ᱟᱢ ᱞᱟᱹᱭ ᱢᱮ, ᱦᱤᱡᱩᱜ ᱠᱟᱱ ᱱᱚᱣᱟ ᱥᱠᱩᱞ ᱨᱮᱦᱚᱸ ᱟᱨ ᱠᱤᱪᱷᱩ ᱫᱤᱱ ᱢᱮᱦᱢᱟᱱ ᱞᱮᱠᱟ ᱱᱤᱛᱚᱜ ᱢᱟ ᱦᱮᱱᱟᱜ ᱵᱚᱱᱟ᱾ ᱟᱫᱚ ᱢᱟ ᱛᱚᱵᱮ ᱱᱚᱣᱟ ᱨᱮ ᱟᱢ ᱢᱤᱫ ᱵᱟᱨ ᱠᱟᱛᱷᱟ ᱞᱟᱹᱭ ᱢᱮ᱾ ᱦᱮᱸ, ᱱᱤᱛᱚᱜ ᱟᱞᱮ ᱱᱤᱭᱟᱹ 4 ᱯᱷᱮᱵᱽᱨᱩᱣᱟᱨᱤ ᱠᱷᱚᱱ ᱡᱟᱦᱟᱸ ᱮᱠᱡᱟᱢ ᱢᱮᱱᱟᱜ ᱟᱠᱟᱫ ᱛᱟᱞᱮᱭᱟ, ᱱᱤᱭᱟᱹ ᱵᱳᱨᱰ ᱮᱠᱡᱟᱢ, ᱟᱫᱚ ᱱᱤᱭᱟᱹ ᱜᱮᱞᱮ ᱢᱮᱱ ᱦᱚᱪᱚᱭᱮᱫᱟ ᱡᱮ ᱟᱹᱰᱤ ᱨᱟᱹᱥᱠᱟᱹ, ᱟᱹᱰᱤ ᱢᱚᱡᱽ ᱵᱚᱞᱮ ᱞᱮ ᱤᱭᱟᱹ ᱠᱮᱫᱟ ᱱᱤᱛᱚᱜ ᱫᱚ ᱟᱞᱮ ᱦᱟᱸᱜ, ᱟᱫᱚ ᱚᱱᱟ ᱵᱟᱨᱮᱛᱮ ᱵᱚᱞᱮ ᱢᱮᱱ ᱦᱚᱪᱚᱭᱮᱫᱟᱹᱧ᱾ ᱟᱫᱚ ᱱᱚᱜᱼᱚ ᱱᱚᱝᱠᱟ ᱦᱟᱸᱜ ᱱᱤᱛᱚᱜ ᱟᱞᱮ ᱞᱮ ᱩᱰᱩᱠᱚᱜ ᱞᱟᱹᱜᱤᱫ ᱦᱟᱸᱜ ᱱᱚᱣᱟ ᱱᱤᱛᱚᱜ ᱫᱚ᱾ ᱟᱫᱚ ᱴᱷᱤᱠ ᱜᱮᱭᱟ, ᱱᱤᱭᱟᱹ ᱠᱚ ᱠᱤᱪᱷᱩ ᱞᱟᱹᱭᱟᱫ ᱯᱮᱭᱟ᱾ ᱟᱫᱚ ᱱᱚᱜᱼᱚ ᱱᱚᱝᱠᱟ ᱵᱚᱪᱷᱚᱨ ᱠᱚᱦᱚᱸ ᱟᱹᱰᱤ ᱩᱥᱟᱹᱨᱟ ᱩᱥᱟᱹᱨᱟ ᱜᱮ ᱯᱩᱨᱟᱹᱣ ᱤᱫᱤᱜ ᱠᱟᱱᱟ᱾ ᱟᱫᱚ ᱱᱚᱝᱠᱟ 26 ᱨᱮᱵᱚᱱ ᱦᱮᱡ ᱮᱱᱟ, ᱚᱱᱟ ᱵᱩᱡᱷᱟᱹᱣ ᱛᱮ ᱵᱟᱝ ᱧᱟᱢ ᱞᱮᱱᱟ᱾ ᱟᱫᱚ ᱱᱚᱜᱼᱚ ᱱᱚᱝᱠᱟ ᱩᱱᱟᱹᱜ ᱩᱥᱟᱹᱨᱟ ᱢᱟᱱᱮ ᱥᱚᱢᱚᱭ ᱠᱚ ᱯᱟᱨᱚᱢ ᱤᱫᱤᱭᱮᱱᱟ᱾ ᱟᱫᱚ ᱴᱷᱤᱠ ᱜᱮᱭᱟ, ᱟᱞᱮᱭᱟᱜ ᱦᱚᱸ ᱚᱠᱟ ᱞᱮᱠᱟ ᱪᱚ ᱠᱷᱩᱞᱟᱹᱣ ᱜᱚᱫ ᱮᱱᱟ 2 ᱵᱚᱪᱷᱚᱨ ᱱᱚᱣᱟ ᱥᱠᱩᱞ ᱨᱮ 11 12 ᱠᱷᱩᱞᱟᱹᱣ ᱜᱚᱫᱚᱜ ᱠᱟᱱ ᱛᱟᱞᱮᱭᱟ᱾ ᱟᱫᱚ ᱴᱷᱤᱠ ᱜᱮᱭᱟ, ᱱᱤᱭᱟᱹ ᱠᱚᱜᱮᱧ ᱩᱫᱩᱜ ᱧᱚᱜ ᱟᱯᱮᱭᱟ᱾ हमारे बीच ऐसे खिलाड़ी जो वीर सिद्धू कान्हू के जैसे ही दोनों भाई धोनी और नगेन टुडू शिक्षा के क्षेत्र में भी बहुत अच्छे प्रदर्शन करते हैं ये दोनों बच्चे, और खेल के क्षेत्र में लगातार 2 वर्षों से जिला स्तर पर फर्स्ट, स्टेट लेवल में भी खेले हैं और नेशनल में भी। जोरदार तालियां होना चाहिए, जोरदार तालियां चारों ओर से। Overall best student from 2 years. फिलहाल गेम्स एंड स्पोर्ट्स, तत्पश्चात पढ़ाई के साथ साथ अव्वल रहने वाले धोनी और नगेन टुडू। तो पुरस्कृत लेते हुए। जोरदार तालियां होना चाहिए, जोरदार। ᱯᱷᱟᱭᱱᱟᱞᱤ ᱛᱚᱵᱮ ᱱᱤᱛᱚᱜ ᱫᱚ ᱚᱲᱟᱜ ᱛᱮ ᱥᱮᱴᱮᱨ ᱩᱛᱟᱹᱨ ᱦᱩᱭᱱᱟ᱾ ᱟᱨ ᱮᱠᱪᱩᱭᱮᱞᱤ ᱛᱤᱦᱤᱧ ᱥᱠᱩᱞ ᱨᱮ ᱯᱨᱳᱜᱨᱟᱢ ᱞᱮ ᱢᱟᱱᱟᱣ ᱠᱮᱫᱟ, ᱡᱟᱦᱟᱸ ᱯᱮᱨᱮᱱᱴᱥ ᱟᱨ ᱴᱤᱪᱟᱨ ᱠᱚᱣᱟᱜ ᱢᱤᱴᱤᱝ ᱨᱮ ᱥᱮᱞᱮᱫ ᱠᱟᱛᱮ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱨ ᱱᱚᱝᱠᱟ ᱥᱠᱩᱞ ᱨᱮ 16ᱴᱤ ᱜᱟᱱ ᱜᱤᱫᱽᱨᱟᱹ ᱠᱚ ᱯᱩᱨᱚᱥᱠᱨᱤᱛ ᱠᱮᱫ ᱞᱮᱭᱟ, ᱡᱟᱦᱟᱸᱭ ᱠᱚᱫᱚ ᱥᱠᱩᱞ ᱵᱟᱠᱷᱨᱟ ᱛᱮᱠᱚ ᱡᱟᱦᱟᱱᱟᱜ ᱠᱚ ᱵᱷᱟᱹᱜᱤᱭᱟᱜ ᱠᱚ ᱠᱟᱹᱢᱤ ᱠᱮᱫᱟ, ᱥᱮ ᱮᱴᱮᱱᱰᱮᱱᱥ ᱡᱟᱦᱟᱸᱭ ᱠᱚᱣᱟᱜ ᱡᱟᱫᱟ ᱠᱟᱱᱟ ᱩᱱᱠᱩ, ᱥᱮ ᱡᱟᱦᱟᱸᱭ ᱠᱚ ᱰᱤᱥᱤᱯᱞᱤᱱ ᱨᱮ ᱦᱮᱱᱟᱜ ᱠᱚᱣᱟ, ᱥᱮ ᱡᱟᱦᱟᱸᱭ ᱠᱚᱣᱟᱜ ᱮᱠᱡᱟᱢ ᱠᱚᱨᱮ ᱢᱟᱨᱠ ᱠᱚ ᱵᱮᱥᱤ ᱜᱮᱛᱟ ᱠᱚᱣᱟ, ᱴᱮᱥᱴ ᱮᱠᱡᱟᱢ ᱠᱚᱨᱮ, ᱟᱫᱚ ᱚᱱᱠᱟᱱ ᱠᱚ ᱜᱤᱫᱽᱨᱟᱹ ᱠᱚ ᱯᱩᱨᱚᱥᱠᱨᱤᱛ ᱠᱮᱫ ᱞᱮᱭᱟ, ᱥᱮ ᱥᱯᱳᱨᱴᱥ ᱨᱮ ᱡᱟᱦᱟᱸᱭ ᱢᱚᱡᱽ ᱦᱮᱱᱟᱭᱟ᱾ ᱟᱫᱚ ᱚᱱᱟᱨᱮ ᱟᱹᱞᱤᱧ ᱦᱚᱸ, ᱫᱷᱚᱱᱤ ᱟᱨ ᱤᱧ, ᱢᱟᱱᱮ ᱚᱱᱟᱨᱮ ᱟᱹᱞᱤᱧ ᱦᱚᱸᱠᱚ ᱯᱩᱨᱚᱥᱠᱨᱤᱛ ᱠᱮᱫ ᱞᱤᱧᱟᱹ, ᱡᱟᱦᱟᱸ ᱫᱚ ᱥᱯᱳᱨᱴᱥ ᱨᱮ᱾ ᱟᱫᱚ ᱟᱹᱰᱤ ᱜᱮ 2 ᱥᱟᱞ ᱵᱚᱞᱮ ᱢᱚᱡᱽ ᱞᱤᱧ ᱜᱟᱛᱮ ᱠᱟᱱᱟ ᱥᱠᱩᱞ ᱠᱷᱚᱱ, ᱟᱫᱚ ᱚᱱᱟ ᱤᱭᱟᱹᱛᱮ ᱟᱹᱞᱤᱧ ᱦᱚᱸᱠᱚ ᱯᱩᱨᱚᱥᱠᱨᱤᱛ ᱠᱮᱫ ᱞᱤᱧᱟᱹ᱾ ᱟᱫᱚ ᱪᱮᱫ ᱠᱚᱠᱚ ᱮᱢ ᱮᱱᱟ ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱫᱮᱞᱟ ᱛᱚᱵᱮ ᱚᱱᱟ ᱠᱚ ᱟᱯᱮ ᱠᱤᱪᱷᱩᱧ ᱫᱮᱠᱷᱟᱣ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱥᱟᱨᱴᱤᱯᱷᱤᱠᱮᱴ ᱠᱟᱱᱟ᱾ ᱟᱨ ᱱᱚᱝᱠᱟ ᱴᱨᱚᱯᱷᱤ ᱠᱚ ᱮᱢ ᱮᱱᱟ ᱱᱚᱝᱠᱟ, ᱱᱚᱣᱟ ᱫᱚ ᱢᱤᱫᱴᱮᱡ ᱫᱚ ᱱᱟᱦᱟᱜ ᱫᱷᱚᱱᱤᱭᱟᱜ ᱠᱟᱱᱟ, ᱢᱤᱫᱴᱮᱡ ᱫᱚ ᱤᱧᱟᱹᱜ᱾ ᱟᱨ ᱤᱥᱠᱮ ᱵᱟᱫ ᱢᱮᱰᱮᱞ ᱦᱚᱸ ᱵᱟᱨᱭᱟ, ᱢᱤᱫᱴᱮᱡ ᱫᱷᱚᱱᱤᱭᱟᱜ, ᱢᱤᱫᱴᱮᱡ ᱤᱧᱟᱹᱜ᱾ ᱟᱨ ᱱᱚᱜᱼᱚ ᱱᱚᱝᱠᱟ ᱥᱟᱨᱴᱤᱯᱷᱤᱠᱮᱴ ᱫᱚ ᱠᱤᱪᱷᱩ ᱯᱮ ᱧᱮᱞ ᱫᱟᱲᱮᱭᱟᱜ ᱠᱟᱱᱟ᱾ ᱟᱨ ᱥᱯᱳᱨᱴᱥ ᱨᱮᱭᱟᱜ ᱠᱚ ᱮᱢ ᱠᱟᱜ ᱞᱤᱧᱟᱹ᱾ ᱟᱨ ᱱᱚᱰᱮ ᱫᱷᱚᱱᱤᱭᱟᱜ ᱫᱚ ᱱᱚᱣᱟ ᱱᱟᱠᱷᱟ ᱨᱮ ᱦᱮᱱᱟᱜ ᱛᱟᱭᱟ, ᱟᱨ ᱱᱚᱣᱟᱴᱟᱜ ᱫᱚ ᱫᱷᱚᱱᱤᱭᱟᱜ ᱠᱟᱱᱟ᱾ ᱟᱨ ᱤᱥᱠᱮ ᱵᱟᱫ ᱜᱟᱨᱡᱮᱱ ᱦᱚᱸ ᱵᱚᱞᱮ ᱥᱟᱨᱴᱤᱯᱷᱤᱠᱮᱴ ᱠᱚ ᱧᱟᱢᱟ᱾ ᱟᱫᱚ ᱜᱟᱨᱡᱮᱱ ᱫᱚ, ᱱᱚᱣᱟ ᱫᱚ ᱜᱚᱜᱚᱣᱟᱜ ᱠᱟᱱᱟ ᱦᱟᱸᱜ ᱥᱟᱨᱴᱤᱯᱷᱤᱠᱮᱴ ᱵᱟᱱᱟᱨ ᱜᱮ᱾ ᱟᱫᱚ ᱱᱚᱝᱠᱟ ᱞᱮᱠᱟ ᱥᱟᱨᱴᱤᱯᱷᱤᱠᱮᱴ ᱠᱚᱠᱚ ᱮᱢ ᱠᱟᱱᱟ ᱟᱨ ᱱᱤᱝᱠᱟ ᱴᱨᱚᱯᱷᱤ ᱫᱚᱠᱚ ᱮᱢ ᱮᱱᱟ᱾ ᱟᱫᱚ ᱱᱤᱭᱟᱹ ᱠᱚᱜᱮ ᱯᱟᱲᱟᱣ ᱩᱛᱟᱹᱨ ᱦᱩᱭ ᱠᱟᱱᱟ᱾ ᱟᱫᱚ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱫᱚ ᱱᱚᱜᱼᱚ ᱱᱚᱝᱠᱟ ᱮᱣᱟᱨᱰ ᱠᱚ ᱯᱟᱲᱟᱣ ᱦᱩᱭᱮᱱ ᱠᱷᱟᱡ ᱫᱚ ᱮᱱᱛᱮᱫ ᱨᱟᱹᱥᱠᱟᱹ ᱜᱮ ᱵᱩᱡᱷᱟᱹᱜ ᱜᱮᱭᱟ᱾ ᱟᱫᱚ ᱴᱷᱤᱠ ᱜᱮᱭᱟ, ᱱᱤᱭᱟᱹ ᱠᱚ ᱠᱤᱪᱷᱩ ᱵᱷᱤᱰᱤᱭᱳ ᱨᱤᱧ ᱩᱫᱩᱜ ᱟᱯᱮᱭᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾